3 ᱵᱟᱡᱮ ᱤᱫᱤ ᱠᱚᱣᱟᱭ ᱱᱟᱦᱟᱜ, ᱩᱱ ᱡᱚᱦᱚᱜ ᱩᱛᱟᱹᱨ ᱢᱟᱹᱰᱤᱢ ᱡᱚᱢ ᱮᱫᱟ ᱠᱟ? ᱦᱳᱭ᱾ ᱛᱚ 3 ᱵᱟᱡᱮ ᱩᱛᱟᱹᱨ ᱫᱟᱠᱟᱭ ᱡᱚᱢᱟ ᱱᱟᱦᱟᱜ᱾ ᱟᱨ ᱱᱤᱱᱟᱹᱜ ᱜᱮᱭᱟ ᱛᱟᱢ ᱠᱚ ᱩᱨᱤᱡ ᱫᱚ? ᱦᱳᱭ᱾ ᱩᱱᱠᱩ ᱯᱩᱱᱭᱟᱹ ᱜᱮ? ᱟᱨ ᱩᱱᱠᱩ ᱵᱷᱤᱰᱤ ᱛᱟᱢ, ᱟᱨ ᱢᱮᱨᱚᱢ ᱫᱚ ᱵᱟᱹᱱᱩᱜ ᱠᱚᱣᱟ? ᱵᱟᱝ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱚᱠᱛᱚ ᱠᱚᱫᱚ 8:30 ᱦᱩᱭ ᱜᱚᱫ ᱟᱠᱟᱱᱟ᱾ ᱟᱨ ᱛᱮᱦᱮᱧ ᱫᱚ ᱯᱩᱨᱟᱹ ᱠᱩᱲᱦᱟᱹ ᱟᱠᱟᱫᱼᱟᱭ, ᱮᱱᱛᱮ ᱯᱟᱹᱪᱷᱞᱟᱹ ᱥᱮᱱ ᱛᱤᱱᱟᱹᱜ ᱧᱩᱛ ᱜᱮ ᱧᱮᱞᱚᱜ ᱠᱟᱱᱟ᱾ ᱛᱚ ᱱᱚᱰᱮ ᱡᱟᱦᱟᱸ ᱨᱮᱢ ᱛᱤᱸᱜᱩ ᱠᱚᱜᱼᱟ, ᱱᱚᱰᱮ ᱫᱚ ᱠᱟᱹᱴᱤᱡ ᱢᱟᱨᱥᱟᱞ ᱫᱷᱟᱨᱟ ᱵᱩᱡᱷᱟᱹᱜ ᱠᱟᱱᱟ, ᱟᱨ ᱥᱟᱺᱜᱤᱧ ᱨᱮᱱ ᱫᱚ ᱵᱟᱢ ᱧᱮᱞ ᱧᱟᱢ ᱠᱚᱣᱟ ᱤᱱᱟᱹᱜ ᱵᱮᱲᱟᱭᱮᱱ ᱨᱮᱦᱚᱸ᱾ ᱪᱮᱫ ᱞᱟᱹᱜᱤᱫ ᱪᱚᱝ ᱩᱱᱟᱹᱜ ᱥᱚᱠᱛᱚᱭ ᱠᱩᱲᱦᱟᱹᱭᱮᱫᱼᱟᱭ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱛᱮᱦᱮᱧ ᱱᱤᱛᱚᱝ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱢᱟᱲᱟᱝ ᱥᱮᱱ ᱧᱮᱞ ᱯᱮ ᱛᱟᱵᱚᱱ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ, ᱧᱮᱞ ᱦᱚᱪᱚ ᱵᱚᱱᱟᱹᱧ ᱱᱟᱦᱟᱜ᱾ ᱟᱨ ᱱᱚᱛᱮ ᱨᱮ ᱦᱩᱲᱩ ᱦᱮᱰᱮᱡ ᱞᱮᱫ ᱛᱟᱦᱮᱱ ᱟᱭᱳ, ᱦᱩᱭ ᱟᱠᱟᱱᱟ, ᱚᱱᱟ ᱠᱚ ᱟᱹᱣᱨᱤ ᱞᱮ ᱡᱚᱜ ᱥᱟᱯᱷᱟᱭᱟ᱾ ᱛᱚ ᱱᱚᱣᱟ ᱠᱚᱫᱚ ᱱᱟᱦᱟᱜ ᱯᱟᱨᱟᱵᱽ ᱡᱮᱠᱷᱟ ᱦᱮᱰᱮᱡ ᱛᱮᱜᱮ ᱦᱩᱭᱩᱜ ᱠᱟᱱᱟ᱾ ᱯᱟᱨᱟᱵᱽ ᱥᱟᱠᱨᱟᱛ ᱦᱚᱸ ᱥᱮᱴᱮᱨ ᱦᱩᱭᱩᱜ ᱠᱟᱱᱟ᱾ ᱥᱟᱠᱨᱟᱛ ᱨᱮᱢᱟ ᱟᱹᱰᱤ ᱫᱤᱱ ᱦᱚᱭ 3 ᱢᱟᱦᱟ ᱠᱚ ᱜᱟᱹᱲᱤᱭᱟᱵᱚᱱᱟ, ᱛᱚ ᱚᱱᱟ ᱤᱫᱤ ᱛᱮ ᱱᱟᱦᱟᱜ ᱱᱚᱣᱟ ᱠᱚ ᱦᱮᱰᱮᱡ ᱛᱮᱜᱮ ᱦᱩᱭᱩᱜ ᱠᱟᱱᱟ᱾ 3 ᱫᱤᱱ ᱠᱷᱚᱱᱟᱜ ᱦᱚᱸ ᱡᱟᱹᱥᱛᱤ ᱜᱮ, 5 ᱫᱤᱱ ᱦᱚᱸ ᱦᱩᱭ ᱜᱚᱫᱚᱜ ᱠᱟᱱᱟ ᱨᱩᱣᱟᱹᱲ ᱨᱩᱣᱟᱹᱲ ᱛᱮ᱾ ᱛᱚ ᱱᱚᱝᱠᱟ ᱯᱟᱨᱟᱵᱽ ᱢᱟᱲᱟᱝ ᱱᱟᱦᱟᱜ ᱱᱚᱝᱠᱟ ᱠᱟᱹᱢᱤ ᱠᱚ ᱦᱮᱰᱮᱡ ᱛᱤᱠᱤ ᱠᱚ ᱦᱩᱭᱩᱜ ᱠᱟᱱᱟ, ᱟᱨᱦᱚᱸ ᱱᱟᱦᱟᱜ ᱚᱲᱟᱜ ᱠᱚ ᱥᱟᱯᱷᱟ ᱥᱟᱹᱯᱷᱤ ᱵᱟᱲᱟ ᱠᱚ᱾ ᱟᱨ ᱱᱚᱛᱮ ᱨᱮ ᱟᱭᱳ ᱛᱟᱹᱠᱤᱱ ᱠᱤᱱ ᱛᱤᱸᱜᱩ ᱟᱠᱟᱱᱟ, ᱡᱷᱤ ᱫᱟᱜ ᱞᱩᱭ ᱦᱮᱡ ᱟᱠᱟᱱᱟᱭ ᱚᱸᱰᱮ, ᱛᱚ ᱜᱟᱞᱢᱟᱨᱟᱣ ᱧᱚᱜᱮᱜᱼᱟ ᱠᱤᱱ ᱪᱮᱫ ᱠᱚᱪᱚᱝ ᱠᱤᱱ᱾ ᱛᱚ ᱴᱷᱤᱠ ᱜᱮᱭᱟ ᱛᱚᱵᱮ, ᱟᱨ ᱱᱚᱝᱠᱟ ᱜᱮ ᱛᱟᱵᱚᱱ ᱡᱚᱲᱟᱣ ᱠᱟᱛᱮᱱ ᱛᱟᱦᱮᱱ ᱯᱮ, ᱢᱟᱲᱟᱝ ᱥᱮᱱ ᱧᱮᱞ ᱦᱚᱪᱚ ᱵᱚᱱᱟᱹᱧ᱾ ᱟᱨ ᱱᱚᱜᱼᱚᱭ ᱱᱤᱛᱚᱝ ᱦᱚᱸ ᱟᱹᱰᱤ ᱡᱳᱨ ᱜᱮ ᱠᱩᱲᱦᱟᱹ ᱟᱠᱟᱫᱼᱟᱭ᱾ ᱟᱨ ᱱᱤᱛᱚᱝ ᱱᱚᱜᱼᱚᱭ ᱵᱟᱹᱫᱽ ᱥᱮᱱ ᱪᱟᱞᱟᱜ ᱠᱟᱹᱱᱟᱹᱧ, ᱫᱟᱹᱛᱟᱹᱱᱤ ᱫᱟᱹᱛᱟᱹᱱᱤ ᱛᱮ ᱱᱟᱦᱟᱜ, ᱫᱟᱹᱛᱟᱹᱱᱤ ᱫᱚ ᱥᱟᱵ ᱟᱠᱟᱫ, ᱥᱟᱵ ᱛᱟᱨᱟ ᱟᱠᱟᱫ ᱟᱹᱧ᱾ ᱛᱚ ᱢᱮᱱᱟᱹᱧ ᱫᱟᱹᱛᱟᱹᱱᱤ ᱫᱟᱹᱛᱟᱹᱱᱤ ᱛᱮ ᱱᱚᱣᱟ ᱦᱩᱲᱩ ᱦᱮᱰᱮᱡ ᱮᱱ ᱫᱚ ᱮᱱᱠᱷᱟᱱ ᱚᱱᱟ ᱡᱚᱵᱽᱨᱟ ᱛᱮᱫ ᱟᱹᱜᱩ ᱦᱚᱴᱚ ᱠᱟᱜ ᱠᱟᱹᱱᱟᱹᱧ᱾ ᱟᱨ ᱱᱚᱜᱼᱚᱭ ᱪᱮᱫ ᱞᱮᱠᱟ ᱯᱩᱨᱟᱹ ᱧᱩᱛ ᱜᱮ ᱧᱮᱞᱚᱜ ᱠᱟᱱᱟ᱾ ᱞᱚᱦᱚᱫ ᱠᱟᱱᱟ, ᱩᱱᱟᱹᱜ ᱥᱚᱠᱛᱚᱭ ᱧᱩᱨᱮᱜᱼᱟᱭ᱾ ᱢᱟᱲᱟᱝ ᱥᱮᱫ ᱨᱮᱱ ᱦᱚᱸ ᱪᱤᱞᱤ ᱦᱚᱸ ᱵᱟᱠᱚ ᱧᱮᱞ ᱧᱟᱢᱚᱜ ᱠᱟᱱᱟ ᱟᱨ ᱯᱟᱹᱪᱷᱞᱟᱹ ᱥᱮᱫ ᱨᱮᱱ ᱦᱚᱸ ᱪᱤᱞᱤ ᱦᱚᱸ ᱵᱟᱝᱟ, ᱜᱚᱴᱟ ᱱᱚᱜᱼᱚᱭ ᱯᱩᱨᱟᱹ ᱧᱩᱛ ᱪᱟᱵᱟ ᱟᱠᱟᱫᱼᱟᱭ᱾ ᱟᱨ ᱛᱤᱱᱟᱹᱜ ᱵᱮᱲᱟ ᱤᱫᱤᱜ ᱠᱟᱱᱟ, ᱩᱱᱟᱹᱜ ᱱᱚᱜᱼᱚᱭ ᱠᱩᱲᱦᱟᱹ ᱤᱫᱤᱜᱼᱟᱭ ᱟᱨᱦᱚᱸ ᱡᱟᱹᱥᱛᱤ᱾ ᱛᱚ ᱪᱟᱞᱟᱜ ᱠᱟᱹᱱᱟᱹᱧ, ᱵᱚᱛᱚᱨ ᱵᱚᱛᱚᱨ ᱜᱮ ᱵᱩᱡᱷᱟᱹᱜ ᱠᱟᱱᱟ᱾ ᱢᱮᱱᱫᱟᱹᱧ ᱯᱟᱪᱮᱱ ᱪᱤᱞᱤ ᱠᱚ ᱧᱟᱢᱚᱜ ᱟᱠᱚ, ᱦᱳᱭ, ᱵᱟᱱᱟ ᱠᱚ, ᱵᱟᱱᱟ ᱠᱚᱠᱚ ᱧᱟᱢᱚᱜᱼᱟ ᱱᱚᱝᱠᱟ ᱠᱩᱲᱦᱟᱹ ᱡᱚᱦᱚᱜ ᱫᱚ᱾ ᱛᱚ ᱵᱟᱹᱫᱽ ᱛᱤᱧ ᱤᱫᱤ ᱦᱚᱴᱚ ᱠᱟᱜ ᱠᱟᱱᱟ ᱱᱟᱦᱟᱜ, ᱥᱟᱺᱜᱤᱧ ᱧᱚᱜ ᱜᱮᱭᱟ ᱱᱟᱥᱮ, ᱢᱤᱫ ᱰᱚᱸᱰᱮᱠ ᱤᱫᱤ ᱦᱚᱴᱚ ᱜᱚᱫ ᱠᱟᱜ ᱟᱹᱧ᱾ ᱠᱩᱲᱦᱟᱹ ᱢᱟ ᱵᱟᱭ ᱪᱟᱵᱟᱭᱮᱫ ᱜᱮᱭᱟ, ᱛᱤᱱ ᱮᱱᱟᱝ ᱪᱟᱵᱟᱭᱮᱫᱼᱟᱭ ᱱᱟᱦᱟᱜ᱾ ᱱᱚᱛᱮ ᱨᱮ ᱱᱩᱭ ᱵᱟᱹᱵᱩ ᱜᱤᱫᱽᱨᱟᱹ ᱰᱟᱹᱝᱨᱤ ᱜᱩᱯᱤ ᱠᱟᱱᱟᱭ ᱟᱨ ᱯᱩᱨᱟᱹ ᱱᱚᱛᱮ ᱧᱩᱛ ᱪᱟᱵᱟ ᱟᱠᱟᱫᱼᱟᱭ᱾ ᱱᱚᱜᱼᱚᱭ ᱧᱩᱛ ᱜᱮ ᱵᱩᱡᱷᱟᱹᱜ ᱠᱟᱱᱟ, ᱮᱱᱛᱮ ᱨᱮᱦᱚᱸ ᱜᱩᱯᱤ ᱟᱹᱜᱩ ᱟᱠᱟᱫ ᱠᱚᱣᱟ᱾ ᱟᱨ ᱱᱤᱛᱚᱝ ᱥᱚᱢᱚᱭ ᱠᱚ ᱦᱩᱭᱩᱜ ᱠᱟᱱᱟ 9:30᱾ ᱛᱚ ᱱᱚᱛᱮ ᱨᱮ ᱛᱤᱸᱜᱩ ᱟᱠᱟᱱᱟᱭ, ᱱᱚᱰᱮ ᱦᱚᱨᱦᱚ ᱟᱠᱟᱫ ᱠᱚᱣᱟ᱾ ᱟᱨ ᱦᱟᱱᱮ ᱦᱟᱱᱛᱮ ᱨᱮ ᱵᱷᱤᱲᱤ ᱛᱟᱭ, ᱚᱱᱛᱮ ᱢᱟᱲᱟᱝ ᱥᱮᱫ ᱨᱮ, ᱩᱱᱠᱩ ᱦᱚᱸ ᱵᱟᱠᱚ ᱧᱮᱞᱚᱜ ᱠᱟᱱᱟ᱾ ᱛᱚ ᱥᱟᱺᱜᱤᱧ ᱫᱷᱟᱨᱟ ᱠᱚ ᱪᱟᱞᱟᱣ ᱠᱟᱱ ᱠᱷᱟᱱ ᱩᱱᱠᱩ ᱦᱚᱸ ᱵᱟᱭ ᱧᱮᱞ ᱧᱟᱢ ᱠᱟᱱᱟ᱾ ᱰᱟᱹᱝᱨᱤ ᱛᱟᱭ ᱫᱚ ᱱᱮᱜᱼᱮ ᱱᱤᱱᱟᱹᱜ ᱜᱮᱭᱟ ᱠᱚ᱾ ᱱᱚᱰᱮ ᱵᱩᱥᱩᱵ ᱱᱚᱰᱮ ᱫᱟᱞ ᱞᱮᱫ ᱛᱟᱦᱮᱱ ᱠᱚ, ᱛᱚ ᱚᱱᱟ ᱠᱚ ᱡᱚᱢᱮᱜᱼᱟ ᱱᱚᱛᱮ ᱨᱮ᱾ ᱟᱨ ᱢᱟᱹᱰᱤ ᱠᱚᱢ ᱡᱚᱢ ᱠᱟᱜᱼᱟ ᱪᱮᱠᱟ ᱜᱮ? ᱡᱚᱢ ᱠᱟᱹᱫᱟᱹᱧ᱾ ᱡᱚᱢ ᱠᱟᱛᱮᱫ ᱜᱮᱢ ᱦᱮᱡ ᱟᱠᱟᱱᱟ? ᱦᱳᱭ᱾ ᱟᱯᱮ ᱚᱲᱟᱜ ᱫᱚ ᱚᱠᱟᱨᱮ? ᱯᱩᱠᱷᱩᱨᱤᱭᱟᱹ᱾ ᱯᱩᱠᱷᱩᱨᱤᱭᱟᱹ? ᱚ, ᱚᱠᱚᱭ ᱛᱟᱠᱚ ᱚᱲᱟᱜ ᱨᱮᱢ ᱛᱟᱦᱮᱱ ᱠᱟᱱᱟ? ᱨᱟᱡᱟ᱾ ᱨᱟᱡᱟ? ᱦᱳᱭ᱾ ᱟᱪᱪᱷᱟ, ᱪᱮᱫ ᱩᱛᱩ ᱥᱟᱞᱟᱜ ᱡᱚᱢ ᱠᱟᱛᱮᱫ ᱮᱢ ᱦᱮᱡ ᱟᱠᱟᱱᱟ? ᱢᱟᱹᱰᱤ ᱫᱚ ᱵᱟᱹᱧ ᱡᱚᱢ ᱠᱟᱜᱼᱟ, ᱤᱭᱟᱹ, ᱯᱤᱴᱷᱟᱹ᱾ ᱯᱤᱴᱷᱟᱹ? ᱛᱤᱱᱟᱹᱜ ᱮᱢ ᱡᱚᱢ ᱠᱮᱫᱟ? ᱯᱟᱸᱪᱴᱤ᱾ ᱯᱟᱸᱪᱴᱤ? ᱦᱳᱭ᱾ ᱚ ᱦᱚᱸ, ᱯᱤᱴᱷᱟᱹ ᱟᱫ ᱢᱮᱭᱟ ᱠᱚ? ᱯᱤᱴᱷᱟᱹ ᱡᱚᱢ ᱠᱟᱛᱮᱫ ᱜᱮ ᱦᱮᱡ ᱟᱠᱟᱱᱟᱭ᱾ ᱟᱨ ᱛᱤᱱ ᱨᱮ ᱦᱟᱸᱜ ᱮᱢ ᱤᱫᱤ ᱠᱚᱣᱟ? 3᱾ ᱦᱮᱸ? 3 ᱵᱟᱡᱮ᱾ 3 ᱵᱟᱡᱮ? 3 ᱵᱟᱡᱮ ᱤᱫᱤ ᱠᱚᱣᱟᱭ ᱱᱟᱦᱟᱜ, ᱩᱱ ᱡᱚᱦᱚᱜ ᱩᱛᱟᱹᱨ ᱢᱟᱹᱰᱤᱢ ᱡᱚᱢ ᱮᱫᱟ ᱠᱟ? ᱦᱳᱭ᱾ ᱚ, ᱛᱚ 3 ᱵᱟᱡᱮ ᱩᱛᱟᱹᱨ ᱫᱟᱠᱟ ᱡᱚᱢᱟ ᱱᱟᱦᱟᱜ᱾ ᱟᱨ ᱱᱤᱱᱟᱹᱜ ᱜᱮᱭᱟ ᱛᱟᱢ ᱠᱚ ᱩᱨᱤᱡ ᱫᱚ? ᱦᱳᱭ᱾ ᱩᱱᱠᱩ ᱯᱩᱱᱭᱟᱹ ᱜᱮ? ᱟᱨ ᱩᱱᱠᱩ ᱵᱷᱤᱰᱤ ᱛᱟᱢ, ᱟᱨ ᱢᱮᱨᱚᱢ ᱫᱚ ᱵᱟᱹᱱᱩᱜ ᱠᱚᱣᱟ? ᱵᱟᱝ᱾ ᱛᱚ, ᱟᱨ ᱱᱚᱛᱮ ᱨᱮ ᱪᱤᱞᱤ ᱦᱚᱸ ᱵᱟᱠᱚ ᱧᱮᱞ ᱧᱟᱢᱚᱜ ᱠᱟᱱᱟ ᱱᱚᱜᱼᱚᱭ᱾ ᱱᱚᱛᱮ ᱧᱩᱛ ᱜᱮ᱾ ᱟᱫᱚ ᱜᱩᱯᱤ ᱜᱤᱫᱽᱨᱟᱹ ᱫᱚ ᱮᱱᱠᱷᱟᱱ ᱜᱩᱯᱤ ᱜᱮᱭᱟᱢ, ᱛᱚ ᱱᱚᱰᱮ ᱜᱩᱯᱤ ᱠᱟᱱᱟᱭ ᱟᱨ ᱧᱮᱞ ᱵᱟᱲᱟᱭᱮᱫ ᱠᱚᱣᱟ᱾ ᱱᱤᱛᱚᱜ ᱢᱟ ᱚᱱᱠᱟ ᱪᱮᱫ ᱦᱚᱸ ᱵᱟᱹᱱᱩᱜ ᱟᱹᱱᱤᱡ ᱦᱩᱲᱩ ᱠᱚᱢᱟ, ᱧᱮᱞ ᱵᱟᱲᱟ ᱜᱮ᱾ ᱟᱫᱚ ᱛᱮᱦᱮᱧ ᱫᱚ ᱧᱩᱛ ᱟᱠᱟᱫᱟᱭ ᱥᱮ, ᱮᱱᱠᱷᱟᱱ ᱥᱟᱺᱜᱤᱧ ᱨᱮᱱ ᱵᱟᱭ ᱧᱮᱞ ᱧᱟᱢ ᱠᱚᱣᱟ᱾ ᱯᱟᱸᱡᱟ ᱠᱟᱠᱚ ᱢᱮ ᱦᱳᱭ, ᱵᱟᱠᱷᱟᱱ ᱩᱱᱠᱩ ᱵᱷᱤᱰᱤ ᱠᱚ ᱛᱟᱢᱮᱢ ᱟᱫ ᱠᱚᱣᱟ ᱦᱳᱭ᱾ ᱦᱮᱸ᱾ ᱛᱮᱦᱮᱧ ᱫᱚ ᱜᱚᱴᱟ ᱫᱤᱱ ᱞᱮᱠᱟ ᱥᱩᱭᱮᱴᱟᱨᱤᱧ ᱦᱚᱨᱚᱜ ᱟᱠᱟᱫᱼᱟ, ᱩᱱᱟᱹᱜ ᱨᱟᱵᱟᱝ ᱛᱮ ᱠᱷᱟᱹᱞᱤ ᱥᱚᱠᱛᱚ ᱨᱟᱵᱟᱝ ᱤᱧ ᱠᱟᱱᱟ, ᱛᱮ ᱴᱷᱚᱱᱰᱟ ᱵᱟᱭ ᱪᱟᱵᱟ ᱟᱠᱟᱱᱟ᱾ ᱟᱨ ᱛᱮᱦᱮᱧ ᱢᱟ ᱜᱚᱴᱟ ᱫᱤᱱ ᱠᱩᱲᱦᱟᱹ ᱟᱠᱟᱫᱼᱟᱭ, ᱛᱚ ᱢᱤᱫ ᱨᱟᱦᱟ ᱥᱩᱭᱮᱴᱟᱨᱤᱧ ᱦᱚᱨᱚᱜ ᱟᱠᱟᱫᱼᱟ᱾ ᱱᱤᱛᱚᱜ ᱦᱚᱸᱧ ᱦᱚᱨᱚᱜ ᱟᱠᱟᱫ ᱜᱮᱭᱟ, ᱱᱤᱛᱚᱜ ᱧᱤᱫᱟᱹ ᱧᱤᱫᱟᱹᱜ ᱠᱟᱱᱟ᱾ ᱫᱟᱜ ᱞᱩ᱾ ᱱᱚᱛᱮ ᱨᱮᱫᱚ ᱫᱟᱜ ᱮᱢ ᱤᱫᱤ ᱞᱟᱹᱜᱤᱫ ᱵᱟ? ᱫᱟᱜ ᱤᱧ ᱤᱫᱤ ᱞᱟᱜᱟᱫ᱾ ᱱᱩᱭ ᱫᱚ ᱢᱟᱹᱭ ᱠᱟᱱᱟᱭ, ᱱᱩᱭ ᱦᱩᱰᱤᱧᱤᱡ ᱱᱟᱦᱟᱜ ᱵᱤᱴᱤ᱾ ᱦᱮᱸᱪᱮ, ᱛᱚ ᱫᱟᱜ ᱞᱩᱭ ᱦᱮᱡ ᱟᱠᱟᱱᱟᱭ᱾ ᱫᱟᱠᱟ ᱠᱚᱢ ᱤᱥᱤᱱ ᱠᱮᱜᱼᱟ ᱪᱮ? ᱵᱟᱝ, ᱪᱚᱸᱫᱟ ᱠᱮᱜᱼᱟᱢ ᱪᱮ? ᱵᱟᱹᱧ ᱪᱚᱸᱫᱟ ᱟᱠᱟᱫᱼᱟ, ᱫᱟᱜ ᱤᱧ ᱤᱫᱤ ᱞᱮᱱᱠᱷᱟᱱ ᱥᱮᱸᱜᱮᱞ ᱤᱧ ᱡᱩᱞᱟ ᱱᱟᱦᱟᱜ᱾ ᱚ, ᱤᱧ ᱢᱟ ᱟᱹᱣᱨᱤᱧ ᱜᱟᱥᱟᱣᱟ᱾ ᱟᱢ ᱫᱚ ᱵᱟᱭ ᱨᱟᱵᱟᱝ ᱟᱢ, ᱤᱧ ᱢᱟ ᱩᱱᱟᱹᱜ ᱨᱟᱵᱟᱝ ᱤᱧ ᱠᱟᱱᱟ᱾ ᱟᱢ ᱫᱚ ᱱᱤᱛᱚᱝ ᱫᱷᱟᱨᱟ ᱜᱮ ᱫᱟᱠᱟᱢ ᱡᱚᱢ ᱟᱠᱟᱫ? ᱦᱚᱸ ᱠᱷᱟᱱ, ᱱᱤᱛᱚᱝ ᱫᱟᱠᱟᱧ ᱡᱚᱢ ᱟᱠᱟᱫ᱾ ᱮᱱᱟᱱ ᱨᱮᱜᱮᱧ ᱡᱚᱢ ᱟᱠᱟᱫ, ᱱᱤᱛᱚᱝ ᱯᱮᱨᱮᱡ ᱮᱱᱟ᱾ ᱯᱮᱨᱮᱡ ᱮᱱᱟ ᱛᱮ ᱱᱤᱛᱚᱜ ᱫᱚ ᱤᱫᱤ ᱠᱟᱛᱮᱫ ᱫᱟᱠᱟᱧ ᱪᱚᱸᱫᱟ ᱩᱛᱟᱹᱨᱟ᱾ ᱪᱚᱸᱫᱟ ᱩᱛᱟᱹᱨ, ᱟᱢ ᱫᱚᱢ ᱜᱟᱥᱟᱣ ᱴᱷᱤᱠ ᱟᱠᱟᱫᱟ ᱪᱮ? ᱜᱟᱥᱟᱣ ᱴᱷᱤᱠ ᱟᱠᱟᱫ ᱟᱹᱧ ᱜᱟᱥᱟᱣ ᱠᱚᱫᱚ᱾ ᱱᱚᱛᱮ ᱨᱮ ᱩᱱᱠᱤᱱ ᱯᱚᱛᱟᱢ ᱪᱮᱬᱮ ᱪᱮᱫ ᱞᱮᱠᱟᱭ ᱟᱡᱚᱭ ᱠᱟᱱᱟᱭ, ᱟᱡ ᱟᱭᱳᱭ ᱟᱬᱜᱚ ᱟᱠᱟᱱᱟᱭ᱾ ᱱᱩᱭ ᱛᱟᱨᱟᱝ ᱛᱚ ᱟᱡᱚ ᱵᱤᱭᱮᱭᱟᱭ ᱱᱟᱦᱟᱜ ᱟᱨ ᱚᱲᱟᱜ ᱥᱮᱱ ᱵᱚᱱ ᱠᱷᱟᱹᱲ ᱠᱟᱭᱟ ᱱᱟᱦᱟᱜ᱾ ᱩᱱᱤ ᱛᱟᱨᱟᱝ ᱟᱡᱚᱭ ᱠᱟᱱᱟᱭ᱾ ᱱᱚᱛᱮ ᱨᱮ ᱛᱟᱵᱚᱱ ᱩᱛᱩᱧ ᱪᱚᱸᱫᱟ ᱟᱠᱟᱜᱼᱟ᱾ ᱱᱚᱜᱼᱚᱭ, ᱛᱮᱦᱮᱧᱟᱜ ᱩᱛᱩ ᱫᱚ ᱦᱩᱭᱩᱜ ᱠᱟᱱᱟ ᱡᱤᱞ ᱩᱛᱩᱭᱮᱫ ᱟᱹᱧ᱾ ᱱᱚᱜᱼᱚᱭ ᱛᱟᱨᱟ᱾ ᱟᱨ ᱞᱟᱹᱭᱟᱠᱚ ᱱᱟᱣᱟ ᱥᱟᱞ ᱡᱚᱦᱚᱜ ᱡᱟᱦᱟᱱᱟᱜ ᱡᱟᱦᱟᱸ ᱪᱤᱠᱟᱹ ᱠᱟᱜᱼᱟᱢ, ᱢᱟᱱᱮ ᱡᱟᱦᱟᱸ ᱪᱤᱠᱟᱹ, ᱢᱟᱱᱮ ᱪᱮᱫ ᱞᱮᱠᱟ, ᱡᱩᱫᱤ ᱤᱱᱟᱹ ᱦᱤᱞᱳᱜ ᱟᱹᱲᱤᱥ ᱜᱮᱢ ᱛᱟᱦᱮᱸ ᱠᱚᱜᱼᱟ, ᱮᱱᱠᱷᱟᱱ ᱢᱮᱱᱟᱠᱚ ᱜᱚᱴᱟ ᱟᱢ ᱫᱚ 2024 ᱨᱮᱫᱚ ᱜᱚᱴᱟ ᱵᱚᱨᱥᱚ ᱥᱟᱨᱟ ᱟᱹᱲᱤᱥ ᱟᱠᱟᱢ ᱛᱟᱦᱮᱱᱟᱢ, ᱚᱱᱠᱟ ᱠᱚ ᱢᱮᱱᱟ᱾ ᱛᱚ ᱛᱤᱱᱟᱹᱜ ᱥᱟᱹᱨᱤ ᱪᱮ ᱠᱷᱟᱹᱞᱤ, ᱚᱱᱟ ᱱᱟᱦᱟᱜ ᱚᱠᱚᱭ ᱵᱟᱰᱟᱭᱟ᱾ ᱛᱮᱦᱮᱧ ᱦᱟᱸᱜ ᱡᱤᱞ ᱩᱛᱩᱭᱮᱫ ᱫᱚᱭᱟ, ᱟᱨ ᱟᱫᱚ ᱚᱱᱟᱧ ᱩᱭᱦᱟᱹᱨ ᱜᱚᱫ ᱠᱮᱫᱟ, ᱢᱮᱱᱫᱟᱹᱧ ᱦᱚᱞᱟ ᱦᱚᱸ ᱡᱤᱞᱤᱧ ᱩᱛᱩ ᱞᱮᱫᱟ ᱟᱨ ᱛᱮᱦᱮᱧ ᱦᱚᱸ ᱡᱤᱞᱤᱧ ᱩᱛᱩᱭᱟ᱾ ᱪᱮ ᱚᱱᱟ ᱚᱱᱠᱟ ᱥᱟᱹᱨᱤᱜᱼᱟ ᱪᱮ ᱤᱧ ᱢᱮᱱᱟ, ᱛᱚ ᱱᱚᱣᱟ ᱢᱟ ᱵᱟᱭ ᱥᱚᱢᱵᱷᱚᱵᱚᱜᱼᱟ ᱡᱮ ᱫᱤᱱ ᱜᱮ ᱡᱤᱞ ᱩᱛᱩ ᱟᱠᱟᱢ ᱛᱟᱦᱮᱱᱟ, ᱚᱱᱟ ᱵᱟᱭ ᱥᱚᱢᱵᱷᱚᱵᱚᱜᱼᱟ᱾ ᱛᱚ ᱢᱮᱱᱛᱮ ᱚᱱᱠᱟ ᱠᱚ ᱢᱮᱱᱟ, ᱛᱮᱦᱮᱧ ᱱᱤᱝᱠᱟᱹᱢ ᱵᱩᱡᱷᱟᱹᱣᱮᱫᱼᱟ, ᱟᱹᱲᱤᱥ ᱜᱮᱢ ᱵᱩᱡᱷᱟᱹᱣᱮᱫᱼᱟ, ᱛᱚ ᱟᱢ ᱫᱚᱢ ᱟᱹᱲᱤᱥᱮᱜᱼᱟᱢ ᱱᱟᱦᱟᱜ ᱜᱚᱴᱟ ᱱᱤᱭᱟᱹ ᱵᱚᱨᱥᱚ ᱫᱚ᱾ ᱛᱚ ᱚᱱᱟ ᱫᱚ ᱠᱷᱟᱹᱞᱤ ᱜᱮ ᱢᱮᱱᱟᱵᱚᱱ᱾ ᱛᱚ ᱤᱥᱤᱱᱚᱜ ᱛᱟᱵᱚᱱ ᱟᱨ ᱫᱟᱠᱟ ᱵᱚᱱ ᱡᱚᱢᱟ᱾ ᱱᱚᱛᱮ ᱫᱚ ᱠᱷᱟᱹᱨᱟᱹᱭ ᱜᱚᱰᱟ ᱠᱟᱱᱟ, ᱚᱱᱠᱟᱛᱮ ᱫᱟᱞ ᱵᱟᱲᱟ ᱦᱚᱪᱚ ᱟᱠᱟᱫ ᱠᱚ ᱚᱱᱟ ᱠᱚᱨᱮ᱾ ᱟᱫᱚ ᱱᱚᱝᱠᱟᱛᱮᱧ ᱨᱩᱣᱟᱹᱲ ᱠᱟᱹᱱᱟᱹᱧ ᱦᱟᱱᱟ ᱵᱟᱲᱜᱮ ᱞᱟᱛᱟᱨ ᱞᱟᱛᱟᱨ ᱛᱮ᱾ ᱛᱚ ᱩᱱᱫᱤᱱ ᱫᱚ ᱛᱟᱦᱮᱱ ᱱᱚᱣᱟ ᱠᱷᱟᱹᱨᱟᱹᱭ ᱠᱚᱨᱮ ᱦᱚᱸ ᱟᱹᱰᱤ ᱜᱚᱢᱦᱮᱲ ᱜᱮ ᱵᱩᱡᱷᱟᱹᱜ ᱛᱟᱦᱮᱱᱚᱜ, ᱡᱚᱛᱚ ᱜᱮ ᱚᱱᱠᱟ᱾ ᱱᱚᱛᱮ ᱢᱟ ᱴᱟᱺᱰᱤ ᱴᱟᱺᱰᱤ ᱠᱷᱟᱹᱨᱟᱹᱭ, ᱛᱚ ᱡᱚᱛᱚ ᱜᱮ ᱴᱟᱺᱰᱤ ᱨᱮᱜᱮ ᱠᱚ ᱠᱷᱟᱹᱨᱟᱹᱭ ᱠᱟᱜᱼᱟ᱾ ᱟᱨ ᱱᱚᱝᱠᱟ ᱜᱮ ᱡᱚᱛᱚ ᱦᱚᱲ ᱢᱤᱫ, ᱢᱟᱱᱮ, ᱟᱹᱜᱩ ᱫᱚᱦᱚ ᱠᱟᱜᱼᱟ ᱠᱚ, ᱨᱟᱠᱟᱵ ᱪᱟᱵᱟᱭᱟᱠᱚ ᱟᱨ ᱡᱚᱛᱚ ᱢᱤᱫ ᱫᱷᱟᱣ ᱛᱮᱠᱚ ᱫᱟᱞᱟ᱾ ᱛᱚ ᱟᱹᱰᱤ ᱨᱟᱹᱥᱠᱟᱹ ᱜᱮ ᱵᱩᱡᱷᱟᱹᱜ ᱛᱟᱦᱮᱱᱟ, ᱦᱟᱱᱛᱮ ᱦᱟᱹᱱᱤ ᱠᱟᱞᱠᱟᱞᱟᱣ ᱢᱮᱭᱟ, ᱱᱟᱛᱮ ᱱᱟᱹᱭ ᱠᱟᱞᱠᱟᱞᱟᱣ, ᱛᱚ ᱚᱱᱠᱟ ᱵᱮᱥ ᱵᱩᱡᱷᱟᱹᱜ ᱛᱟᱦᱮᱱᱟ᱾ ᱟᱨ ᱱᱮᱛᱟᱨ ᱢᱟ ᱱᱚᱜᱼᱚᱭ ᱜᱟᱹᱰᱤ ᱛᱮᱜᱮ ᱵᱚᱱ ᱫᱟᱞ ᱦᱚᱪᱚᱭᱮᱫᱼᱟ ᱥᱮ, ᱮᱱᱠᱷᱟᱱ ᱠᱷᱟᱹᱨᱟᱹᱭ ᱩᱱᱟᱹᱜ ᱜᱚᱢᱦᱮᱲ ᱦᱚᱸ ᱵᱟᱭ ᱵᱩᱡᱷᱟᱹᱜ ᱠᱟᱱᱟ᱾ ᱚᱠᱚᱭ ᱠᱚᱫᱚ ᱠᱚ ᱠᱷᱟᱹᱨᱟᱹᱭ ᱟᱠᱟᱫᱼᱟ, ᱚᱠᱚᱭ ᱠᱚᱫᱚ ᱵᱟᱝ ᱜᱮ᱾ ᱚᱱᱠᱟ ᱚᱠᱚᱭ ᱠᱚᱫᱚ ᱵᱟᱹᱫᱽ ᱠᱚᱨᱮ ᱜᱮᱠᱚ ᱫᱟᱞ ᱦᱚᱪᱚ ᱟᱠᱟᱫᱼᱟ᱾ ᱱᱚᱛᱮ ᱨᱮ ᱢᱤᱫᱴᱤᱡ ᱠᱩᱧ ᱢᱮᱱᱟᱜᱼᱟ᱾ ᱟᱫᱚ ᱱᱚᱰᱮ ᱤᱨᱤᱞ ᱠᱚᱲᱟ ᱛᱤᱧ ᱟᱹᱰᱤ ᱟᱬᱜᱟᱛ ᱨᱮ ᱩᱢ ᱮᱱᱟ, ᱟᱹᱰᱤ ᱦᱤᱨᱳ ᱦᱚᱲ ᱠᱟᱱᱟᱭ᱾ ᱱᱚᱰᱮ ᱟᱹᱰᱤ ᱟᱬᱜᱟᱛ ᱨᱮᱢ ᱩᱢ ᱮᱱ ᱫᱚ? ᱦᱳᱭ᱾ ᱪᱮᱫ ᱠᱩᱥᱤ ᱛᱮ? ᱥᱠᱩᱞ᱾ ᱚ, ᱥᱠᱩᱞ᱾ ᱦᱮᱸ, ᱤᱧ ᱢᱮᱱᱟᱹᱧ, ᱪᱮᱫ ᱠᱩᱥᱤ ᱛᱮ ᱟᱹᱰᱤ ᱟᱬᱜᱟᱛ ᱨᱮᱢ ᱩᱢ ᱮᱱᱟ? ᱛᱚ, ᱩᱢ ᱦᱩᱭᱱᱟᱢ? ᱦᱳᱭ᱾ ᱩᱢ ᱦᱩᱭ ᱠᱟᱱᱟ᱾ ᱨᱟᱵᱟᱝ ᱠᱟᱱᱟ ᱥᱮ ᱵᱟᱝ ᱜᱮ? ᱱᱚᱣᱟ ᱨᱮᱢ ᱡᱚᱵᱮᱭᱮᱱᱟ? ᱦᱮᱸ? ᱱᱚᱣᱟ ᱨᱮᱢ ᱡᱚᱵᱮᱭᱮᱱᱟ? ᱱᱚᱰᱮ ᱜᱮ ᱛᱤᱱᱟᱹᱜ ᱵᱟᱵᱮᱨ ᱨᱮ ᱛᱚᱞ ᱠᱟᱛᱮ ᱮᱢ ᱟᱬᱜᱚ ᱠᱚᱜᱼᱟ ᱦᱤᱱᱟᱹᱝ᱾ ᱦᱮᱸ? ᱱᱚᱰᱮ ᱦᱤᱱᱟᱹᱝ ᱪᱮᱛᱟᱱ ᱨᱮᱢ ᱛᱚᱞ ᱴᱷᱤᱠᱟ, ᱛᱟᱭᱚᱢ ᱛᱮᱢ ᱟᱬᱜᱚᱱᱟᱢ ᱟᱨ ᱡᱚᱵᱮ ᱵᱟᱲᱟ ᱠᱟᱛᱮ ᱟᱨᱦᱚᱸᱢ ᱨᱟᱠᱟᱵᱼᱟ ᱵᱟᱵᱮᱨ ᱵᱟᱵᱮᱨ ᱛᱮ᱾ ᱥᱠᱩᱞᱮ ᱪᱟᱞᱟᱜ ᱞᱟᱹᱜᱤᱫ ᱦᱟᱸᱜ, ᱚᱱᱟ ᱠᱷᱟᱹᱛᱤᱨ ᱩᱢ ᱵᱟᱲᱟ ᱜᱚᱫ ᱱᱟᱭ᱾ ᱞᱚᱜᱚᱱ ᱥᱮᱱᱚᱜ ᱢᱮ, ᱴᱟᱭᱤᱢ ᱠᱚ ᱦᱩᱭᱮᱱᱟ᱾ ᱟᱨᱦᱚᱸ ᱥᱮᱱ ᱠᱟᱛᱮ ᱫᱟᱠᱟᱢ ᱡᱚᱢᱟ ᱪᱮ ᱵᱟᱝ ᱜᱮ? ᱡᱚᱢ ᱧᱚᱜᱟᱢ ᱠᱚᱢ ᱫᱷᱟᱨᱟ᱾ ᱠᱚᱢ ᱫᱷᱟᱨᱟ ᱡᱚᱢ ᱛᱮ ᱪᱮᱢ ᱛᱟᱦᱮᱱᱟ 4ᱴᱟ ᱫᱷᱟᱹᱵᱤᱡ? ᱞᱚᱜᱚᱱ ᱪᱟᱞᱟᱜ ᱢᱮ ᱫᱩ, ᱵᱟᱠᱷᱟᱱ ᱢᱟᱥᱴᱟᱨ ᱠᱚᱠᱚ ᱞᱟᱜᱟ ᱨᱩᱣᱟᱹᱲ ᱢᱮᱭᱟ᱾ ᱫᱟᱹᱲ ᱤᱫᱤ ᱢᱮ, ᱫᱟᱹᱲ ᱤᱫᱤ ᱢᱮ᱾ ᱦᱟᱱᱮ ᱪᱮᱫ ᱠᱚᱢ ᱵᱟᱹᱜᱤᱭᱟᱜ ᱠᱟᱱᱟ? ᱢᱟᱹᱭᱞᱟᱹ ᱛᱟᱢᱮᱢ ᱵᱟᱹᱜᱤᱭᱟᱜ ᱫᱚ᱾ ᱢᱟᱹᱭᱞᱟᱹ ᱛᱟᱢᱮᱢ ᱵᱟᱹᱜᱤᱭᱟᱜ ᱫᱚ᱾ ᱦᱮᱸ? ᱢᱟᱹᱭᱞᱟᱹ ᱛᱟᱢ᱾ ᱛᱮᱦᱮᱧᱟᱜ ᱵᱷᱤᱰᱤᱭᱳ ᱫᱚ ᱛᱟᱵᱚᱱ ᱮᱱᱟᱝ ᱥᱮᱛᱟᱜ ᱡᱚᱦᱚᱜ ᱥᱩᱭᱮᱴᱟᱨ ᱠᱟᱛᱮᱱ ᱜᱤᱧ ᱮᱦᱚᱵ ᱞᱮᱜᱼᱟ ᱟᱨ ᱱᱤᱛᱚᱜ ᱱᱚᱜᱼᱚᱭ ᱦᱚᱸ ᱥᱩᱭᱮᱴᱟᱨ ᱦᱚᱨᱚᱜ ᱠᱟᱛᱮᱱ ᱜᱮ ᱛᱟᱵᱚᱱ ᱦᱟᱸᱜ ᱵᱷᱤᱰᱤᱭᱳᱧ ᱢᱩᱪᱟᱹᱫ ᱞᱟᱹᱜᱤᱫ᱾ ᱟᱨ ᱩᱱᱟᱹᱜ ᱡᱳᱨ ᱨᱟᱵᱟᱝ ᱠᱟᱱᱟ, ᱤᱧ ᱜᱮ ᱯᱟᱞᱮ ᱱᱚᱝᱠᱟ ᱨᱟᱵᱟᱝ ᱤᱧ ᱠᱟᱱᱟ ᱪᱮ ᱡᱚᱛᱚ ᱦᱚᱲ ᱜᱮ ᱱᱚᱝᱠᱟ ᱨᱟᱵᱟᱝ ᱠᱟᱱᱟ, ᱛᱚ ᱟᱹᱰᱤ ᱡᱳᱨ ᱜᱮ ᱨᱟᱵᱟᱝ ᱤᱧ ᱠᱟᱱᱟ᱾ ᱚᱱᱟ ᱠᱷᱟᱹᱛᱤᱨ ᱥᱩᱭᱮᱴᱟᱨ ᱫᱚ ᱱᱚᱛᱮ ᱪᱟᱸᱫᱚᱭ ᱦᱟᱹᱥᱩᱨᱚᱜ ᱠᱟᱱᱟ ᱪᱮ ᱵᱟᱝᱟ, ᱤᱱᱟᱹᱜ ᱨᱮᱜᱮᱧ ᱦᱚᱨᱚᱜ ᱠᱟᱜ ᱠᱟᱱᱟ᱾ ᱟᱨ ᱚᱱᱟ ᱥᱮᱛᱟᱜ ᱡᱚᱦᱚᱜ ᱦᱚᱸ ᱯᱩᱨᱟᱹ ᱪᱟᱸᱫᱚᱭ ᱨᱟᱠᱟᱵ ᱪᱟᱵᱟᱜ ᱠᱟᱱ ᱨᱮᱦᱚᱸ ᱥᱩᱭᱮᱴᱟᱨᱤᱧ ᱦᱚᱨᱚᱜ ᱠᱟᱜ ᱠᱟᱱ ᱜᱮᱭᱟ, ᱩᱱᱟᱹᱜ ᱨᱟᱵᱟᱝ ᱤᱧ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚᱱ᱾ ᱟᱨ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱧᱚᱜ ᱠᱟᱜ ᱯᱮ᱾ ᱟᱨ ᱱᱩᱭ ᱥᱤᱢ ᱵᱟᱭ ᱴᱷᱤᱠᱟᱹ ᱫᱟᱲᱮᱭᱟᱜ ᱠᱟᱱᱟᱭ ᱛᱤᱨᱤᱧ ᱵᱚᱞᱚᱱᱟ, ᱮᱠᱞᱟ ᱩᱛᱟᱹᱨ ᱜᱮᱭᱟᱭ ᱥᱮ, ᱛᱤᱨᱤᱧ ᱡᱟᱹᱯᱤᱫᱟ ᱚᱱᱟ ᱵᱟᱭ ᱴᱷᱤᱠᱟᱹ ᱫᱟᱲᱮᱭᱟᱜ ᱠᱟᱱᱟ᱾ ᱟᱨᱦᱚᱸᱭ ᱚᱰᱚᱠ ᱨᱩᱣᱟᱹᱲᱮᱱᱟ᱾ ᱚᱲᱟᱜ ᱵᱷᱤᱛᱤᱨ ᱨᱮ ᱵᱚᱞᱚ ᱞᱮᱱᱟᱭ, ᱟᱨᱦᱚᱸ ᱚᱰᱚᱠ ᱮᱱᱛᱮ ᱟᱨᱦᱚᱸ ᱩᱱᱤ ᱫᱟᱬᱟ ᱵᱟᱲᱟᱭ ᱠᱟᱱᱟᱭ᱾ ᱛᱚ ᱚᱱᱠᱟ ᱜᱮ ᱱᱟᱦᱟᱜ ᱛᱤᱱ ᱮᱱᱟᱝ ᱮ ᱜᱤᱛᱤᱡ ᱠᱟᱱᱟᱭ᱾ ᱛᱚ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾